Santali Language and Grammar YouTube channel ᱨᱮ ᱡᱚᱛᱚ ᱠᱚ ᱡᱚᱦᱟᱨᱤᱧ ᱵᱟᱰᱟᱭ ᱦᱚᱪᱚᱭᱮᱫ ᱵᱚᱱᱟ᱾ ᱱᱚᱣᱟ ᱪᱮᱱᱮᱞ ᱦᱚᱛᱮ ᱛᱮᱫᱚ ᱟᱵᱚ ᱫᱚ ᱥᱟᱱᱛᱟᱞᱤ ᱨᱚᱲ ᱟᱨ ᱚᱞᱚᱜ ᱪᱮᱫ ᱡᱚᱝ ᱨᱮᱭᱟᱜ ᱫᱷᱟᱨᱟ ᱵᱚᱱ ᱵᱟᱰᱟᱭ ᱡᱚᱝ ᱠᱟᱱᱟ᱾ ᱟᱨ ᱛᱮᱦᱮᱧᱟᱜ ᱥᱤᱠᱷᱱᱟᱹᱛ ᱵᱤᱥᱚᱭ ᱫᱚ ᱦᱩᱭᱩᱜ ᱠᱟᱱᱟ ᱧᱚ᱾ ᱱᱚᱣᱟ ᱨᱮᱭᱟᱜ ᱩᱪᱪᱟᱨᱚᱱ ᱫᱚ ᱦᱩᱭᱩᱜᱼᱟ ᱧᱚ᱾ ᱵᱟᱰᱟᱭ ᱠᱟᱜ ᱢᱟᱵᱚᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜᱼᱟ ᱧᱚ᱾ ᱟᱨ ᱥᱟᱱᱛᱟᱞᱤ ᱨᱚᱲ ᱟᱨ ᱚᱞᱚᱜ ᱵᱟᱵᱚᱫ ᱡᱚᱛᱚ ᱴᱤᱭᱩᱴᱳᱨᱤᱭᱟᱞ ᱵᱚᱱ ᱧᱟᱢᱟ ᱱᱚᱣᱟᱴᱟᱜ ᱪᱮᱱᱮᱞ ᱨᱮ, www.youtube.com/santalilanguageandgrammar᱾ ᱱᱚᱣᱟ ᱪᱮᱱᱮᱞ ᱨᱮᱵᱚᱱ ᱧᱟᱢᱟ ᱡᱚᱛᱚ ᱵᱷᱤᱰᱤᱭᱳ ᱠᱚ᱾ ᱟᱨ ᱵᱟᱰᱟᱭ ᱠᱟᱜ ᱢᱟᱵᱚᱱ, ᱱᱚᱣᱟ ᱪᱮᱱᱮᱞ ᱫᱚ ᱟᱹᱰᱤ ᱟᱞᱜᱟ ᱛᱮᱜᱮ ᱧᱮᱞᱚᱜᱼᱟ, 3 ᱛᱷᱮᱠᱮ 4 ᱢᱤᱱᱤᱴ ᱨᱮᱭᱟᱜ ᱵᱷᱤᱰᱤᱭᱳ ᱠᱚ ᱠᱟᱱᱟ᱾ ᱟᱨ ᱱᱚᱰᱮ ᱜᱮᱵᱚᱱ ᱧᱟᱢᱟ ᱡᱚᱛᱚ ᱞᱟᱦᱟ ᱛᱮᱭᱟᱜ ᱵᱷᱤᱰᱤᱭᱳ ᱠᱚ, ᱟᱨ ᱱᱟᱣᱟᱱ ᱵᱷᱤᱰᱤᱭᱳ ᱠᱚᱦᱚᱸ ᱱᱚᱰᱮ ᱠᱷᱚᱡ ᱜᱮ ᱮᱢ ᱤᱫᱤᱜᱼᱟ᱾ ᱱᱚᱣᱟ ᱠᱚᱫᱚ ᱦᱟᱹᱴᱤᱧᱚᱜ ᱦᱟᱨᱚᱯ ᱠᱟᱱᱟ, ᱥᱟᱱᱛᱟᱞᱤ ᱦᱟᱹᱴᱤᱧᱚᱜ ᱦᱟᱨᱚᱯ, ᱚᱠᱟ ᱫᱚ ᱤᱝᱨᱮᱡᱤ ᱛᱮ ᱠᱚᱱᱥᱚᱱᱮᱱᱴ ᱠᱚ ᱢᱮᱛᱟᱜ ᱠᱟᱱᱟ᱾ ᱱᱚᱣᱟ ᱫᱚ 36 ᱜᱚᱴᱮᱱ ᱢᱮᱱᱟᱜᱼᱟ᱾ ᱱᱚᱣᱟ ᱠᱚᱫᱚ ᱱᱚᱣᱟ 36 ᱜᱚᱴᱮᱱ ᱠᱟᱱᱟ᱾ ᱱᱚᱣᱟ ᱠᱚ ᱵᱟᱹᱭ ᱵᱟᱹᱭ ᱛᱮ ᱞᱟᱦᱟᱛᱮ ᱵᱷᱤᱰᱤᱭᱳ ᱠᱚ ᱮᱢ ᱤᱫᱤ ᱠᱟᱱᱟ᱾ ᱛᱮᱦᱮᱧ ᱫᱚ ᱱᱚᱣᱟᱴᱟᱜ ᱠᱟᱱᱟ᱾ ᱟᱨ ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱧᱚ᱾ ᱵᱟᱰᱟᱭ ᱠᱟᱜ ᱵᱚᱱ, ᱱᱚᱣᱟ ᱨᱮᱭᱟᱜ ᱩᱪᱪᱟᱨᱚᱱ ᱫᱚ ᱦᱩᱭᱩᱜᱼᱟ ᱧᱚ᱾ ᱛᱟᱦᱞᱮ ᱵᱚᱱ ᱵᱟᱰᱟᱭᱮᱫᱟ, ᱱᱚᱣᱟ ᱨᱮᱭᱟᱜ ᱩᱪᱪᱟᱨᱚᱱ ᱫᱚ ᱦᱩᱭᱩᱜ ᱠᱟᱱᱟ ᱧᱚ᱾ ᱱᱚᱣᱟ ᱧᱚ ᱵᱟᱵᱚᱫ ᱵᱚᱱ ᱵᱟᱰᱟᱭ ᱠᱟᱜ ᱜᱮ᱾ ᱧᱚ ᱫᱚ ᱥᱟᱱᱛᱟᱞᱤ ᱦᱟᱹᱴᱤᱧᱚᱜ ᱦᱚᱨᱚᱯ ᱠᱟᱱᱟ᱾ ᱱᱚᱜᱼᱚ ᱱᱤᱭᱟᱹ ᱦᱟᱹᱴᱤᱧᱚᱜ ᱦᱚᱨᱚᱯ ᱠᱟᱱᱟ᱾ ᱱᱚᱣᱟ ᱧᱚ ᱦᱚᱨᱚᱯ ᱛᱮᱫᱚ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱧᱚ ᱫᱚ ᱥᱟᱱᱛᱟᱞᱤ ᱜᱨᱟᱢᱟᱨ ᱨᱮ ᱥᱟᱵᱟᱫ ᱵᱮᱱᱟᱣ ᱥᱮ ᱡᱚᱲᱟᱣ ᱨᱮ ᱯᱟᱹᱦᱤᱞ, ᱛᱟᱞᱟ ᱟᱨ ᱢᱩᱪᱟᱹᱫ ᱨᱮ ᱵᱮᱣᱦᱟᱨᱚᱜ ᱠᱟᱱᱟ᱾ ᱡᱮᱞᱮᱠᱟ, ᱧᱮᱞ, ᱱᱚᱣᱟ ᱫᱚ ᱯᱟᱹᱦᱤᱞ ᱨᱮ, ᱧᱮᱞᱮ, ᱱᱚᱣᱟ ᱫᱚ ᱯᱟᱹᱦᱤᱞ ᱨᱮ, ᱟᱨ ᱱᱚᱣᱟ ᱛᱟᱞᱟ ᱨᱮ ᱟᱧᱪᱟᱨ, ᱛᱟᱞᱟ ᱨᱮ ᱱᱚᱜᱼᱚᱭ ᱢᱮᱱᱟᱜᱼᱟ ᱢᱟᱹᱡᱷᱤ, ᱛᱟᱞᱟᱨᱮ ᱢᱮᱱᱟᱜᱼᱟ ᱯᱟᱸᱡᱟ, ᱛᱟᱞᱟᱨᱮ ᱢᱮᱱᱟᱜᱼᱟ ᱱᱚᱜᱼᱚᱭ ᱠᱷᱟᱧᱪᱟ, ᱢᱩᱪᱟᱹᱫ ᱨᱮᱫᱚ ᱞᱮᱧ, ᱛᱮᱧᱟᱧ᱾ ᱱᱚᱝᱠᱟ ᱮᱢᱟᱱ ᱟᱭᱢᱟ ᱥᱟᱵᱟᱫ ᱢᱮᱱᱟᱜ ᱛᱟᱵᱚᱱᱟ, ᱚᱠᱟ ᱫᱚ ᱥᱟᱱᱛᱟᱞᱤ ᱨᱚᱲ ᱟᱨ ᱚᱞ ᱨᱮᱵᱚᱱ ᱵᱮᱵᱚᱦᱟᱨᱮᱫ ᱠᱟᱱ᱾ ᱛᱟᱦᱚᱞᱮ ᱵᱟᱰᱟᱭ ᱠᱟᱜ ᱢᱟᱵᱚᱱ, ᱱᱚᱣᱟ ᱫᱚ ᱩᱪᱪᱟᱨᱚᱱ ᱫᱚ ᱦᱩᱭᱩᱜ ᱠᱟᱱᱟ ᱧᱚ᱾ ᱟᱨ ᱱᱚᱣᱟ ᱧᱚ ᱛᱮ ᱥᱟᱱᱛᱟᱞᱤ ᱥᱟᱵᱟᱫ ᱢᱮᱱᱟᱜ ᱛᱟᱵᱚᱱᱟ᱾ ᱱᱚᱣᱟ ᱧᱚ ᱫᱚ ᱥᱟᱱᱛᱟᱞᱤ ᱥᱟᱵᱟᱫ ᱯᱟᱹᱦᱤᱞ ᱨᱮ ᱵᱮᱵᱚᱦᱟᱨᱚᱜ ᱠᱟᱱᱟ, ᱱᱚᱜᱼᱚᱭ ᱧᱮᱞ, ᱧᱮᱞᱮ᱾ ᱟᱨ ᱛᱟᱞᱟ ᱨᱮᱫᱚ ᱦᱩᱭᱩᱜ ᱠᱟᱱᱟ ᱟᱧᱪᱟᱨ, ᱢᱟᱹᱡᱷᱤ, ᱯᱟᱸᱡᱟ, ᱠᱷᱟᱧᱪᱟ᱾ ᱟᱨ ᱢᱩᱪᱟᱹᱫ ᱨᱮᱫᱚ ᱞᱮᱧ, ᱛᱮᱧᱟᱧ᱾ ᱱᱚᱣᱟ ᱠᱚᱫᱚ ᱮᱠᱮᱱ ᱯᱟᱹᱨᱛᱩᱞ ᱞᱮᱠᱟᱛᱮ ᱮᱢ ᱠᱟᱱᱟ᱾ ᱟᱨᱦᱚᱸ ᱟᱭᱢᱟ ᱥᱟᱵᱟᱫ ᱢᱮᱱᱟᱜᱼᱟ᱾ ᱱᱚᱣᱟ ᱫᱚ ᱠᱷᱟᱹᱞᱤ ᱩᱫᱩᱜ ᱟᱠᱟᱱᱟ, ᱠᱚᱭᱮᱠᱴᱤ ᱠᱚᱭᱮᱠᱴᱤ ᱠᱟᱛᱮ, ᱛᱷᱚᱲᱟ ᱛᱷᱚᱲᱟ ᱠᱟᱛᱮ ᱩᱫᱩᱜ ᱟᱠᱟᱱᱟ᱾ ᱟᱨ ᱱᱚᱣᱟ ᱫᱚ ᱟᱨᱟᱜ ᱠᱟᱹᱞᱤ ᱛᱮ ᱩᱫᱩᱜ ᱠᱟᱱᱟ, ᱡᱮᱞᱮᱠᱟ ᱟᱹᱰᱤ ᱟᱞᱜᱟ ᱛᱮᱵᱚᱱ ᱵᱩᱡᱷᱟᱹᱣ ᱢᱟ ᱱᱚᱣᱟ ᱫᱚ ᱯᱟᱹᱦᱤᱞ, ᱛᱟᱞᱟ ᱟᱨ ᱢᱩᱪᱟᱹᱫ ᱨᱮ ᱪᱮᱫ ᱞᱮᱠᱟᱛᱮ ᱵᱮᱵᱚᱦᱟᱨᱚᱜ ᱠᱟᱱᱟ᱾ ᱟᱨᱦᱚᱸ ᱵᱟᱰᱟᱭ ᱡᱚᱝᱟᱜ ᱢᱮᱱᱟᱜᱼᱟ ᱱᱚᱣᱟ ᱠᱚ, ᱡᱮ ᱧᱚ ᱟᱨ ᱱᱚᱜᱼᱚᱭ ᱠᱮᱪᱮᱫ ᱟᱠᱷᱚᱨ ᱨᱮᱭᱟᱜ ᱠᱚ, ᱪᱚ, ᱛᱚ, ᱯᱚ, ᱦᱚ ᱨᱮᱭᱟᱜ ᱠᱚ ᱪᱮᱛᱟᱱ ᱴᱩᱰᱟᱹᱜ ᱪᱤᱱᱦᱟᱹ ᱠᱚᱫᱚ ᱮᱠᱟᱞ ᱛᱮᱜᱮ ᱵᱟᱝ ᱢᱤᱫᱼᱟ᱾ ᱥᱟᱱᱛᱟᱞᱤ ᱯᱟᱹᱨᱥᱤ ᱨᱮᱭᱟᱜ ᱩᱪᱪᱟᱨᱚᱱ ᱜᱩᱱ ᱟᱲᱟᱝ ᱞᱮᱠᱟᱛᱮ ᱧᱚ ᱨᱮᱭᱟᱜ ᱪᱤᱱᱦᱟᱹ ᱫᱚ ᱱᱚᱣᱟᱴᱟᱜ ᱠᱟᱱᱟ᱾ ᱱᱚᱝᱠᱟ ᱟᱫᱷᱮᱠ᱾ ᱱᱚᱣᱟ ᱫᱚ ᱱᱚᱣᱟ ᱠᱟᱱᱟ, ᱱᱚᱜᱼᱚᱭ ᱱᱚᱣᱟ ᱠᱟᱱᱟ, ᱟᱨ ᱢᱩ ᱟᱲᱟᱝᱚᱜ ᱠᱟᱱᱟ᱾ ᱥᱟᱱᱛᱟᱞᱤ ᱯᱟᱹᱨᱥᱤ ᱨᱮᱭᱟᱜ ᱩᱪᱪᱟᱨᱚᱱ ᱜᱩᱱ ᱟᱲᱟᱝ ᱞᱮᱠᱟᱛᱮ ᱠᱚ, ᱪᱚ, ᱛᱚ, ᱯᱚ, ᱦᱚ ᱨᱮᱭᱟᱜ ᱠᱚ ᱴᱩᱰᱟᱹᱜ ᱪᱤᱱᱦᱟᱹ ᱫᱚ ᱱᱚᱣᱟ ᱠᱟᱱᱟ᱾ ᱠᱚ, ᱪᱚ, ᱛᱚ, ᱯᱚ, ᱦᱚ ᱨᱮᱭᱟᱜ ᱩᱪᱪᱟᱨᱚᱱ ᱜᱩᱱ ᱟᱪᱠᱟ ᱜᱮ ᱟᱫᱷᱮᱠ ᱠᱟᱛᱮ ᱞᱟᱦᱟ ᱨᱮᱭᱟᱜ ᱦᱟᱨᱚᱯ ᱥᱟᱶ ᱡᱚᱲᱟᱣ ᱢᱩᱪᱟᱹᱫᱚᱜᱼᱟ᱾ ᱠᱚ, ᱪᱚ, ᱛᱚ, ᱯᱚ, ᱦᱚ ᱨᱮᱭᱟᱜ ᱩᱪᱪᱟᱨᱚᱱ ᱫᱚ ᱟᱪᱠᱟ ᱜᱮ ᱟᱫᱷᱮᱠ ᱠᱟᱛᱮ ᱞᱟᱦᱟ ᱨᱮᱭᱟᱜ ᱦᱟᱨᱚᱯ ᱥᱟᱶ ᱡᱚᱲᱟᱣ ᱢᱩᱪᱟᱹᱫᱚᱜᱼᱟ᱾ ᱱᱚᱣᱟ ᱤᱭᱟᱹ ᱛᱮᱜᱮ ᱧᱚ ᱟᱨ ᱠᱚ, ᱪᱚ, ᱛᱚ, ᱯᱚ, ᱦᱚ ᱨᱮᱭᱟᱜ ᱠᱚ ᱪᱮᱛᱟᱱ ᱴᱩᱰᱟᱹᱜ ᱪᱤᱱᱦᱟᱹ ᱠᱚᱫᱚ ᱮᱠᱟᱞ ᱛᱮᱜᱮ ᱵᱟᱝ ᱢᱤᱫᱼᱟ᱾ ᱛᱟᱦᱞᱮ ᱱᱚᱣᱟ ᱨᱮᱫᱚ ᱵᱚᱱ ᱵᱟᱲᱟᱭ ᱠᱮᱫᱟ, ᱱᱚᱜᱼᱚᱭ ᱡᱮ ᱧᱚ ᱨᱮᱭᱟᱜ ᱱᱚᱣᱟ ᱪᱤᱱᱦᱟᱹ ᱟᱨ ᱠᱚ, ᱪᱚ, ᱛᱚ, ᱯᱚ ᱨᱮᱭᱟᱜ ᱱᱚᱣᱟ ᱪᱤᱱᱦᱟᱹ, ᱱᱚᱣᱟ ᱫᱚ ᱵᱟᱝ ᱢᱤᱫᱼᱟ᱾ ᱠᱷᱟᱹᱞᱤ ᱧᱚ ᱫᱚ ᱢᱩ ᱟᱲᱟᱝ ᱠᱟᱱᱟ, ᱧᱚ᱾ ᱱᱚᱣᱟ ᱫᱚ ᱵᱟᱝ ᱟᱫᱷᱮᱠᱚᱜ ᱠᱟᱱᱟ ᱟᱨ ᱱᱚᱣᱟ ᱨᱮᱭᱟᱜ ᱞᱟᱦᱟ ᱦᱚᱨᱚᱯ ᱥᱚᱸᱜᱮ ᱵᱟᱝ ᱡᱚᱲᱟᱣ ᱢᱤᱫᱩᱜᱚᱜ ᱠᱟᱱᱟ᱾ ᱟᱡ ᱜᱮ ᱯᱩᱨᱟᱹ ᱛᱟᱦᱮᱸ ᱠᱟᱱᱟ, ᱧᱚ, ᱧᱮᱞ, ᱧᱮᱞᱮ᱾ ᱟᱭᱟᱜ ᱨᱩᱯ ᱨᱮᱜᱮ ᱛᱟᱦᱮᱱ ᱠᱟᱱᱟ᱾ ᱟᱨ ᱠᱚ ᱪᱚ ᱛᱚ ᱯᱚ ᱦᱚ ᱨᱮᱭᱟᱜ ᱩᱪᱪᱟᱨᱚᱱ ᱫᱚ ᱟᱪᱠᱟ ᱜᱮ ᱟᱫᱷᱮᱠᱚᱜᱼᱟ ᱟᱨ ᱞᱟᱦᱟ ᱨᱮᱭᱟᱜ ᱦᱚᱨᱚᱯ ᱥᱟᱶ ᱡᱚᱲᱟᱣ ᱢᱩᱪᱟᱹᱫᱚᱜᱼᱟ᱾ ᱡᱮᱢᱚᱱ ᱫᱟᱜ, ᱪᱮᱫ, ᱦᱮᱸ, ᱥᱮᱡ, ᱱᱚᱣᱟ ᱫᱚ ᱥᱮᱡ, ᱪᱮᱫ, ᱥᱟᱵ, ᱞᱮ, ᱱᱚᱝᱠᱟ ᱢᱮᱱᱟᱜᱼᱟ᱾ ᱱᱚᱣᱟ ᱫᱚ ᱞᱟᱦᱟ ᱨᱮᱭᱟᱜ ᱚᱠᱠᱷᱚᱨ ᱥᱟᱶᱛᱮ ᱡᱚᱲᱟᱣ ᱢᱩᱪᱟᱹᱫᱚᱜᱼᱟ᱾ ᱱᱚᱣᱟ ᱤᱭᱟᱹ ᱛᱮᱜᱮ ᱧᱚ ᱟᱨ ᱠᱚ ᱪᱚ ᱛᱚ ᱯᱚ ᱦᱚ ᱨᱮᱭᱟᱜ ᱠᱚ ᱪᱮᱛᱟᱱ ᱴᱩᱰᱟᱹᱜ ᱪᱤᱱᱦᱟᱹ ᱫᱚ ᱮᱠᱟᱞ ᱛᱮᱜᱮ ᱵᱟᱝ ᱢᱤᱫᱼᱟ᱾ ᱚᱞ ᱨᱮ ᱟᱵᱚ ᱡᱚᱛᱚ ᱜᱮ ᱢᱤᱫ ᱨᱚᱠᱚᱢ ᱴᱩᱰᱟᱹᱜ ᱵᱷᱩᱞ ᱛᱮᱵᱚᱱ ᱞᱟᱜᱟᱣ ᱤᱫᱤᱭᱟ, ᱱᱚᱣᱟ ᱠᱚ ᱡᱮᱱ ᱵᱟᱝ ᱦᱩᱭᱩᱜ ᱛᱟᱵᱚᱱ᱾ ᱚᱱᱟ ᱠᱟᱨᱚᱱ ᱛᱮ ᱱᱚᱣᱟ ᱵᱟᱰᱟᱭ ᱡᱚᱝ ᱵᱤᱥᱚᱭ ᱫᱚᱧ ᱮᱢ ᱟᱠᱟᱫ ᱛᱟᱵᱚᱱᱟ, ᱛᱟᱦᱞᱮ ᱡᱚᱛᱚ ᱠᱚᱵᱚᱱ ᱵᱟᱰᱟᱭ ᱠᱟᱜ ᱢᱟ᱾ ᱟᱨ ᱱᱚᱣᱟ ᱵᱷᱤᱰᱤᱭᱳ ᱧᱮᱞᱮᱫ ᱞᱟᱹᱜᱤᱫ ᱤᱧ ᱥᱟᱨᱦᱟᱣᱮᱫ ᱵᱚᱱᱟ᱾ ᱟᱨ ᱡᱚᱛᱚ ᱠᱚ ᱥᱟᱱᱛᱟᱲᱤ ᱨᱚᱲ ᱟᱨ ᱚᱞᱚᱜ ᱪᱮᱫ ᱡᱚᱝ ᱞᱟᱹᱜᱤᱫ ᱥᱮᱭᱟᱨ ᱟᱠᱚ ᱛᱟᱵᱚᱱ ᱯᱮ, ᱦᱟᱹᱴᱤᱧ ᱟᱠᱚ ᱛᱟᱵᱚᱱ ᱯᱮ, ᱟᱨ ᱧᱮᱞ ᱞᱟᱹᱜᱤᱫ ᱞᱟᱹᱭ ᱯᱟᱥᱱᱟᱣ ᱛᱟᱵᱚᱱ ᱯᱮ᱾ ᱟᱭᱢᱟ ᱥᱟᱨᱦᱟᱣ᱾